ᱟᱨᱚᱵ ᱫᱤᱥᱚᱢ ᱨᱮᱱᱟᱜ ᱠᱟᱹᱦᱱᱤ᱾ ᱟᱨᱵᱤ ᱯᱟᱹᱨᱥᱤ ᱛᱮᱱᱟᱜ ᱵᱩᱴᱟᱹ ᱯᱩᱛᱷᱤ ᱟᱞᱤᱯᱷ ᱞᱟᱭᱞᱟ ᱫᱚ ᱫᱷᱟᱹᱨᱛᱤ ᱨᱮᱱᱟᱜ ᱟᱭᱢᱟ ᱢᱟᱨᱟᱝ ᱢᱟᱨᱟᱝ ᱯᱟᱹᱨᱥᱤ ᱛᱮ ᱟᱲᱟᱝ ᱩᱪᱟᱹᱲ ᱟᱠᱟᱱ ᱛᱮ ᱤᱝᱨᱮᱡᱤ ᱛᱮᱫᱚ ᱟᱨᱟᱵᱤᱭᱟᱱ ᱱᱟᱭᱤᱴᱥ, ᱵᱟᱝᱞᱟ ᱛᱮᱫᱚ ᱥᱚᱦᱚᱥᱨᱚ ᱮᱠ ᱟᱨᱚᱵᱽᱵᱚ ᱨᱚᱡᱚᱱᱤᱨ ᱠᱟᱹᱦᱤᱱᱤ ᱥᱮ ᱟᱨᱦᱚᱸ ᱟᱭᱢᱟ ᱯᱟᱹᱨᱥᱤ ᱛᱮ ᱱᱟᱱᱟ ᱦᱩᱱᱟᱹᱨ ᱧᱩᱛᱩᱢ ᱛᱮ ᱪᱷᱟᱨᱟᱣ ᱟᱠᱟᱱᱟ᱾ ᱱᱚᱣᱟ ᱠᱟᱹᱦᱱᱤ ᱠᱚᱨᱮᱱᱟᱜ ᱵᱟᱨ ᱞᱮᱠᱟᱱ ᱦᱟᱯᱟᱴᱤᱧ ᱧᱟᱢᱚᱜᱼᱟ᱾ ᱢᱤᱫᱴᱟᱝ ᱫᱚ ᱥᱮᱬᱟ ᱦᱚᱲ ᱠᱚ ᱞᱟᱹᱜᱤᱫ, ᱢᱤᱫᱴᱟᱝ ᱫᱚ ᱠᱟᱹᱴᱤᱡ ᱜᱤᱫᱽᱨᱟᱹ ᱥᱮ ᱦᱟᱭ ᱥᱠᱩᱞ ᱯᱟᱯᱟᱲᱦᱟᱣ ᱜᱤᱫᱽᱨᱟᱹ ᱠᱚ ᱞᱟᱹᱜᱤᱫ᱾ ᱱᱚᱣᱟ ᱠᱟᱹᱦᱱᱤ ᱠᱚᱨᱮ ᱟᱭᱢᱟ ᱞᱮᱠᱟᱱ ᱦᱚᱲ ᱠᱚᱣᱟᱜ ᱟᱭᱢᱟ ᱫᱤᱥᱚᱢ ᱠᱚᱨᱮᱱᱟᱜ ᱦᱟᱦᱟᱲᱟ ᱠᱷᱚᱱ ᱦᱟᱦᱟᱲᱟ ᱜᱷᱚᱴᱚᱱ ᱵᱮᱜᱷᱚᱴᱚᱱ ᱠᱚᱨᱮᱱᱟᱜ ᱧᱮᱞ ᱟᱱᱟᱜ, ᱟᱸᱡᱚᱢ ᱟᱱᱟᱜ ᱥᱮ ᱢᱟᱹᱱᱢᱤ ᱠᱚᱣᱟᱜ ᱯᱟᱹᱛᱭᱟᱹᱣ ᱞᱮᱠᱟᱛᱮ ᱡᱟᱫᱩ ᱵᱤᱫᱽᱫᱟᱹ ᱥᱮ ᱵᱚᱸᱜᱟ ᱵᱩᱨᱩ ᱠᱚᱣᱟᱜ ᱠᱟᱹᱨᱫᱷᱟᱹᱱᱤ ᱞᱮᱠᱟᱛᱮ ᱥᱚᱫᱚᱨ ᱟᱠᱟᱱᱟ᱾ ᱱᱚᱣᱟ ᱠᱟᱹᱦᱱᱤ ᱠᱚᱨᱮ ᱢᱟᱹᱱᱢᱤ ᱡᱤᱭᱚᱱ ᱨᱮᱱᱟᱜ ᱟᱬᱜᱚ ᱨᱟᱠᱟᱵ ᱥᱮ ᱱᱟᱱᱟ ᱦᱩᱱᱟᱹᱨ ᱫᱩᱠ ᱵᱤᱯᱚᱫ ᱱᱚᱛᱮ ᱥᱟᱦᱚᱥ ᱟᱱᱟᱝ ᱠᱟᱹᱨᱫᱷᱟᱹᱱᱤ ᱠᱚᱦᱚᱸ ᱥᱚᱫᱚᱨ ᱟᱠᱟᱱᱟ᱾ ᱡᱟᱦᱟᱸ ᱫᱤᱥᱚᱢ ᱨᱮᱱᱟᱜ ᱡᱟᱦᱟᱸ ᱯᱟᱹᱨᱥᱤ ᱛᱮᱜᱮ ᱦᱩᱭ ᱦᱚᱪᱚᱣᱟᱱ, ᱱᱚᱣᱟ ᱨᱮᱱᱟᱜ ᱠᱟᱹᱦᱱᱤ ᱠᱚᱨᱮ ᱥᱟᱶᱦᱮᱫ ᱜᱩᱱᱦᱟᱹ ᱡᱮ ᱚᱠᱟ ᱞᱟᱯᱷᱟᱝ ᱛᱮ ᱨᱟᱠᱟᱵ ᱫᱟᱲᱮᱭᱟᱜᱼᱟ, ᱚᱱᱟ ᱫᱚ ᱠᱟᱹᱦᱱᱤ ᱯᱟᱲᱦᱟᱣ ᱥᱮ ᱟᱸᱡᱚᱢ ᱨᱮᱜᱮ ᱟᱸᱜᱚᱪ ᱧᱟᱢᱚᱜᱼᱟ᱾ ᱥᱟᱱᱟᱢ ᱠᱚ ᱡᱚᱦᱟᱨ᱾ ᱥᱤᱱᱫᱵᱟᱫᱟᱜ ᱯᱳᱭᱞᱳ ᱵᱟᱹᱱᱤᱡᱽ ᱫᱟᱬᱟᱱ ᱠᱟᱹᱦᱱᱤ᱾ ᱞᱟᱦᱟ ᱦᱤᱞᱳᱜᱟᱜ ᱨᱚᱯᱚᱲ ᱞᱮᱠᱟᱛᱮ, ᱦᱤᱱᱫᱵᱟᱫ ᱟᱨ ᱵᱳᱜᱽᱫᱟᱫ ᱱᱟᱜᱟᱨ ᱨᱮᱱ ᱜᱚᱢᱠᱮ ᱠᱚ ᱟᱹᱭᱩᱵ ᱵᱮᱲᱟ ᱥᱤᱱᱫᱵᱟᱫᱟᱜ ᱚᱲᱟᱜ ᱨᱮᱠᱚ ᱥᱮᱴᱮᱨ ᱞᱮᱱᱠᱷᱟᱱ, ᱦᱤᱱᱫᱵᱟᱫ ᱟᱨ ᱥᱟᱱᱟᱢ ᱠᱚ ᱡᱚᱦᱟᱨ ᱪᱟᱞ ᱠᱟᱛᱮ ᱥᱤᱱᱫᱵᱟᱫ ᱟᱡᱟᱜ ᱠᱟᱹᱦᱱᱤ ᱢᱮᱱ ᱮ ᱮᱦᱚᱵ ᱠᱮᱫᱟ᱾ ᱢᱮᱱ ᱠᱮᱫᱟᱭ, "ᱤᱧ ᱫᱚ ᱢᱤᱫ ᱠᱤᱥᱟᱹᱬ ᱵᱮᱯᱟᱨᱤ ᱨᱮᱱ ᱦᱚᱯᱚᱱ ᱠᱟᱹᱱᱟᱹᱧ᱾ ᱟᱯᱩᱧ ᱜᱚᱡ ᱛᱟᱭᱚᱢ ᱩᱱᱤᱭᱟᱜ ᱩᱥᱛᱟᱹᱭ ᱫᱷᱚᱱ ᱫᱩᱨᱤᱵᱽ ᱤᱧᱟᱜ ᱛᱤ ᱨᱮ ᱯᱟᱲᱟᱣ ᱮᱱᱟ᱾ ᱩᱱᱫᱚ ᱤᱧ ᱟᱹᱣᱨᱤᱧ ᱡᱩᱣᱟᱹᱱ ᱩᱛᱟᱹᱨᱚᱜᱼᱟ᱾ ᱵᱩᱫ ᱟᱹᱠᱤᱞ ᱛᱮᱦᱚᱸ ᱩᱫᱟᱹᱨ ᱜᱮᱧ ᱛᱟᱦᱮᱸ ᱞᱮᱱᱟ᱾ ᱨᱟᱹᱥᱠᱟᱹ ᱨᱚᱢᱚᱡᱽ ᱛᱮ ᱡᱚᱢ ᱧᱩ ᱛᱮ ᱫᱤᱱ ᱠᱷᱮᱢᱟᱣᱤᱧ ᱮᱦᱚᱵ ᱮᱱᱟ᱾ ᱜᱟᱛᱮ ᱜᱟᱯᱟᱛᱮ ᱠᱚᱛᱮ ᱵᱤᱛᱟᱹᱣ ᱠᱷᱟᱹᱛᱤᱨ ᱟᱹᱰᱤ ᱠᱚᱢ ᱫᱤᱱ ᱛᱮᱜᱮ ᱫᱷᱚᱱ ᱫᱩᱨᱤᱵᱽ ᱨᱮᱱᱟᱜ ᱟᱹᱰᱤᱴᱟᱜ ᱜᱮᱧ ᱚᱴᱟᱝ ᱪᱟᱵᱟ ᱠᱮᱫᱟ᱾ ᱢᱤᱫ ᱫᱤᱱ ᱪᱤᱠᱟᱹᱛᱮ ᱪᱚ ᱢᱚᱱᱮᱨᱮ ᱦᱩᱫᱤᱥ ᱦᱩᱭ ᱟᱹᱫᱤᱧᱟ, ᱤᱧ ᱵᱟᱦᱟᱜ ᱢᱚᱪᱟ ᱠᱷᱚᱱ ᱡᱟᱦᱟᱸ ᱠᱟᱛᱷᱟ ᱟᱹᱰᱤ ᱫᱷᱟᱣ ᱤᱧ ᱟᱸᱡᱚᱢ ᱟᱠᱟᱫᱟ, ᱡᱮ ᱥᱳᱞᱮᱢᱟᱱ ᱢᱮᱱ ᱟᱠᱟᱫᱟᱭ, ᱨᱮᱸᱜᱮᱡ ᱫᱚᱥᱟ ᱛᱮ ᱡᱤᱭᱚᱱ ᱵᱤᱛᱟᱹᱣ ᱠᱷᱚᱱ ᱜᱚᱡ ᱱᱟᱯᱚᱲᱚᱜ ᱦᱚᱸ ᱵᱳᱜᱮᱭᱟ᱾ ᱱᱚᱣᱟ ᱠᱟᱛᱷᱟ ᱩᱭᱦᱟᱹᱨ ᱠᱟᱛᱮ ᱤᱧ ᱛᱤᱱᱟᱹᱜ ᱜᱟᱱ ᱫᱷᱚᱱ ᱫᱚ ᱟᱹᱠᱷᱨᱤᱧ ᱠᱟᱛᱮ ᱵᱟᱞᱥᱳᱨᱟ ᱱᱟᱜᱟᱨ ᱛᱮᱧ ᱥᱮᱱ ᱮᱱᱟ᱾ ᱚᱸᱰᱮ ᱟᱨᱦᱚᱸ ᱛᱤᱱᱟᱹᱜ ᱜᱟᱱ ᱵᱮᱯᱟᱨᱤ ᱠᱚ ᱥᱟᱝᱛᱮ ᱡᱟᱦᱟᱡᱽ ᱛᱮ ᱥᱚᱢᱩᱫᱨᱚ ᱦᱚᱨ ᱛᱮ ᱵᱟᱹᱱᱤᱡᱽ ᱞᱟᱹᱜᱤᱫ ᱤᱧ ᱚᱰᱚᱝ ᱮᱱᱟ᱾ ᱟᱞᱮᱭᱟᱜ ᱡᱟᱦᱟᱡᱽ ᱛᱤᱱᱟᱹᱜ ᱥᱚᱢᱩᱫᱨᱚ, ᱛᱤᱱᱟᱹᱜ ᱫᱟᱜ ᱵᱩᱨᱩ ᱠᱚ ᱯᱟᱨᱚᱢ ᱠᱟᱛᱮ ᱥᱮᱱ ᱤᱫᱤᱭᱮᱱᱟ᱾ ᱟᱹᱰᱤ ᱫᱤᱱ ᱜᱷᱩᱴᱩ ᱜᱮ ᱵᱟᱞᱮ ᱧᱮᱞ ᱧᱟᱢ ᱞᱮᱫᱟ᱾ ᱛᱤᱱᱟᱹᱜ ᱫᱤᱱ ᱜᱟᱱ ᱛᱟᱭᱚᱢ ᱱᱚᱝᱠᱟ ᱪᱟᱞᱟᱣ ᱪᱟᱞᱟᱣ ᱛᱮ ᱢᱤᱫ ᱫᱤᱱ ᱫᱟᱜ ᱵᱩᱨᱩ ᱧᱮᱞ ᱠᱟᱛᱮ ᱡᱟᱦᱟᱡᱽ ᱨᱮᱱ ᱠᱮᱯᱴᱮᱱ ᱯᱟᱞ ᱟᱬᱜᱚᱭ ᱢᱮᱱ ᱠᱮᱫᱟ, ᱡᱟᱦᱟᱡᱽ ᱚᱱᱟ ᱵᱩᱨᱩ ᱥᱩᱨ ᱛᱤᱸᱜᱚ ᱞᱮᱱᱠᱷᱟᱱ ᱟᱹᱰᱤ ᱦᱚᱲ ᱜᱮ ᱚᱱᱟ ᱵᱩᱨᱩ ᱨᱮᱠᱚ ᱟᱬᱜᱚᱭᱮᱱᱟ᱾ ᱤᱧ ᱦᱚᱸ ᱜᱟᱛᱮ ᱠᱚ ᱥᱟᱶᱛᱮᱧ ᱟᱬᱜᱚᱭᱮᱱᱟ᱾ ᱜᱟᱛᱮ ᱠᱚ ᱚᱱᱟ ᱜᱷᱩᱴᱩ ᱨᱮ ᱤᱥᱤᱱ ᱡᱚᱢ ᱞᱟᱹᱜᱤᱫ ᱞᱮ ᱚᱛ ᱡᱩᱜ ᱠᱮᱫᱟ᱾ ᱤᱥᱤᱱ ᱵᱟᱥᱟᱝ ᱛᱟᱭᱚᱢ ᱡᱚᱢ ᱞᱮ ᱫᱩᱲᱩᱵ ᱞᱟᱹᱜᱤᱫᱼᱟ, ᱱᱚᱝᱠᱟᱱ ᱡᱚᱠᱷᱮᱱ ᱚᱱᱟ ᱵᱩᱨᱩ ᱢᱟ ᱞᱟᱲᱟᱣ ᱜᱚᱫ ᱮᱱᱟ᱾ ᱚᱱᱟ ᱧᱮᱞ ᱥᱟᱝᱛᱮ ᱠᱮᱯᱴᱮᱱ ᱡᱟᱦᱟᱡᱽ ᱪᱮᱛᱟᱱ ᱠᱷᱚᱱ ᱜᱮ ᱠᱤᱠᱤᱭᱟᱹᱣ ᱟᱛᱮ ᱢᱮᱛᱟᱫ ᱞᱮᱭᱟᱭ, "ᱨᱟᱠᱟᱵ ᱦᱤᱡᱩᱜ ᱯᱮ, ᱨᱟᱠᱟᱵ ᱦᱤᱡᱩᱜ ᱯᱮ, ᱵᱩᱨᱩ ᱫᱚ ᱵᱟᱝ ᱠᱟᱱᱟ, ᱛᱤᱢᱤ ᱦᱟᱹᱠᱩ ᱠᱟᱱᱟᱭ, ᱛᱤᱢᱤ ᱦᱟᱹᱠᱩ᱾" ᱛᱤᱱᱟᱹᱜ ᱜᱟᱱ ᱦᱚᱲ ᱥᱩᱨ ᱠᱚᱨᱮ ᱠᱚ ᱛᱟᱦᱮᱸ ᱠᱟᱱᱟ, ᱫᱟᱹᱲ ᱫᱚᱱ ᱠᱟᱛᱮ ᱡᱟᱦᱟᱡᱽ ᱨᱮᱠᱚ ᱨᱟᱠᱟᱵ ᱮᱱᱟ᱾ ᱟᱞᱮ ᱛᱤᱱᱟᱹᱜ ᱜᱟᱱ ᱦᱚᱲ ᱫᱚ ᱥᱟᱺᱜᱤᱧ ᱧᱚᱜ ᱨᱮᱞᱮ ᱛᱟᱦᱮᱸ ᱠᱟᱱᱟ᱾ ᱫᱟᱹᱲ ᱥᱮᱴᱮᱨ ᱥᱮᱴᱮᱨᱚᱜ ᱨᱮᱜᱮ ᱦᱟᱹᱠᱩ ᱫᱚ ᱫᱟᱜ ᱨᱮᱭ ᱰᱩᱵᱩᱡ ᱮᱱᱟ᱾ ᱛᱤᱱᱟᱹᱜ ᱜᱟᱱ ᱦᱚᱲ ᱰᱩᱵᱩᱡ ᱠᱟᱛᱮ ᱠᱚ ᱜᱚᱡ ᱮᱱᱟ᱾ ᱪᱮᱫ ᱦᱚᱸ ᱩᱯᱟᱹᱭ ᱵᱟᱝ ᱧᱟᱢ ᱠᱟᱛᱮ ᱤᱧ ᱫᱚ ᱢᱤᱫᱴᱟᱝ ᱠᱟᱴ ᱦᱟᱹᱲᱩᱵ ᱠᱟᱛᱮ ᱩᱰᱩᱞ ᱰᱩᱵᱩᱞ ᱪᱟᱯᱮ ᱨᱮᱧ ᱛᱟᱦᱮᱸᱭᱮᱱᱟ᱾ ᱡᱟᱦᱟᱡᱽ ᱨᱮᱱ ᱠᱮᱯᱴᱮᱱ ᱥᱟᱱᱟᱢ ᱞᱮ ᱰᱩᱵᱩᱡ ᱜᱚᱡ ᱮᱱ ᱢᱚᱱᱮ ᱠᱟᱛᱮ ᱱᱟᱯᱟᱭ ᱦᱚᱭ ᱧᱟᱢ ᱠᱟᱛᱮ ᱯᱟᱞ ᱠᱷᱟᱴᱟᱣ ᱠᱟᱛᱮ ᱡᱟᱦᱟᱡᱽ ᱮ ᱟᱲᱟᱜ ᱠᱮᱫᱟ᱾ ᱚᱱᱟ ᱠᱟᱴ ᱨᱮ ᱦᱟᱹᱲᱩᱵ ᱠᱟᱛᱮ ᱜᱮ ᱤᱧ ᱫᱚ ᱥᱚᱢᱩᱫᱨᱚ ᱰᱷᱮᱣ ᱦᱚᱛᱮᱛᱮ ᱚᱠᱟ ᱥᱮᱫ ᱪᱚᱧ ᱟᱹᱛᱩ ᱪᱟᱞᱟᱣ ᱮᱱᱟ᱾ ᱱᱚᱝᱠᱟ ᱠᱟᱛᱮ ᱢᱤᱫ ᱥᱤᱧ ᱢᱤᱫ ᱧᱤᱫᱟᱹ ᱵᱤᱛᱟᱹᱣ ᱛᱟᱭᱚᱢ ᱡᱮᱠᱷᱚᱱ ᱵᱟᱧᱪᱟᱣ ᱨᱮᱱᱟᱜ ᱟᱥᱟᱧ ᱟᱲᱟᱜ ᱜᱤᱰᱤ ᱠᱟᱫᱟ, ᱩᱱ ᱡᱚᱠᱷᱮᱱ ᱢᱤᱫ ᱢᱟᱨᱟᱝ ᱰᱷᱮᱣ ᱦᱚᱛᱮᱛᱮ ᱢᱤᱫ ᱜᱷᱩᱴᱩ ᱠᱟᱛᱟ ᱨᱮᱧ ᱪᱟᱯᱟᱫ ᱧᱩᱨ ᱮᱱᱟ᱾ ᱵᱩᱨᱩ ᱞᱮᱠᱟᱱ ᱩᱥᱩᱞ ᱠᱟᱛᱟ, ᱠᱟᱛᱟ ᱫᱷᱟᱨᱮ ᱨᱮ ᱢᱤᱫ ᱫᱟᱨᱮ ᱨᱮᱦᱮᱫ ᱛᱟᱦᱮᱸ ᱠᱟᱱᱛᱮ ᱡᱟᱦᱟᱸ ᱞᱮᱠᱟᱛᱮ ᱚᱱᱟ ᱥᱟᱵ ᱥᱟᱵ ᱛᱮ ᱜᱷᱩᱴᱩ ᱛᱮᱧ ᱨᱟᱠᱟᱵ ᱦᱮᱡ ᱮᱱᱟ᱾ ᱨᱮᱸᱜᱮᱡ ᱛᱮ, ᱛᱮᱛᱟᱝ ᱛᱮ, ᱞᱚᱦᱚᱫ ᱞᱟᱯᱟᱞᱳᱯᱳ ᱛᱮ ᱱᱩᱱᱟᱹᱜ ᱤᱧ ᱠᱟᱹᱦᱤᱞ ᱞᱮᱱ ᱛᱟᱦᱮᱱᱟ ᱡᱮ ᱜᱷᱩᱴᱩ ᱨᱮ ᱨᱟᱠᱟᱵ ᱠᱟᱛᱮ ᱜᱮ ᱚᱪᱮᱛ ᱞᱮᱠᱟ ᱜᱤᱛᱤᱡ ᱱᱟᱯᱚᱲᱤᱱᱟᱹᱧ᱾ ᱛᱤᱱᱟᱹᱜ ᱜᱷᱟᱹᱲᱤᱡ ᱜᱤᱛᱤᱡ ᱛᱟᱭᱚᱢ ᱨᱮᱸᱜᱮᱡ ᱡᱟᱞᱟᱛᱮ ᱚᱱᱟ ᱵᱩᱨᱩ ᱨᱮ ᱡᱚᱢᱟᱜ ᱯᱟᱸᱡᱟ ᱞᱟᱹᱜᱤᱫ ᱦᱟᱱᱛᱮ ᱱᱟᱛᱮᱧ ᱫᱟᱬᱟᱱ ᱠᱟᱱ ᱛᱟᱦᱮᱱᱟ᱾ ᱚᱸᱰᱮ ᱥᱮᱬᱟ ᱥᱮᱬᱟ ᱫᱟᱨᱮ ᱨᱮ ᱥᱤᱵᱤᱞ ᱡᱚ ᱠᱚᱨᱮᱱᱟᱜ ᱩᱥᱛᱟᱹᱭ ᱫᱟᱨᱮ ᱛᱟᱦᱮᱸ ᱠᱟᱱᱟ᱾ ᱯᱷᱟᱨᱪᱟ ᱯᱷᱟᱨᱪᱤ ᱧᱩ ᱫᱟᱜ ᱨᱮᱱᱟᱜ ᱡᱷᱟᱨᱱᱟ ᱦᱚᱸ ᱛᱟᱦᱮᱸ ᱠᱟᱱᱟ᱾ ᱚᱱᱟ ᱠᱚ ᱡᱚᱢ ᱠᱟᱛᱮ, ᱡᱷᱟᱨᱱᱟ ᱫᱟᱜ ᱧᱩ ᱠᱟᱛᱮ ᱠᱟᱹᱴᱤᱡ ᱫᱟᱲᱮ ᱧᱚᱜ ᱤᱧ ᱵᱩᱡᱷᱟᱹᱣ ᱠᱮᱫ ᱠᱷᱟᱱ ᱢᱤᱫ ᱥᱮᱫ ᱢᱚᱦᱰᱟ ᱠᱟᱛᱮ ᱛᱟᱲᱟᱢᱤᱧ ᱮᱦᱚᱵ ᱮᱱᱟ᱾ ᱛᱤᱱᱟᱹᱜ ᱜᱟᱱ ᱥᱮᱱ ᱠᱟᱛᱮ ᱧᱮᱞ ᱠᱚᱣᱟᱹᱧ ᱢᱤᱫ ᱜᱚᱴ ᱟᱹᱰᱤ ᱱᱟᱯᱟᱭ ᱱᱟᱯᱟᱭ ᱩᱥᱩᱞ ᱩᱥᱩᱞ ᱥᱟᱫᱚᱢ ᱠᱚ ᱟᱹᱛᱤᱧ ᱡᱚᱝ ᱠᱟᱱᱟ᱾ ᱥᱩᱨ ᱧᱚᱜ ᱪᱟᱞᱟᱣ ᱠᱟᱛᱮ ᱧᱮᱞᱟᱹᱧ ᱢᱤᱫ ᱴᱷᱟᱶ ᱨᱮ ᱢᱤᱫᱴᱟᱝ ᱢᱟᱨᱟᱝ ᱧᱚᱜ ᱛᱟᱸᱵᱩ ᱢᱮᱱᱟᱜᱼᱟ᱾ ᱵᱟᱝᱪᱚ ᱤᱧ ᱧᱮᱞᱛᱮ ᱢᱤᱫᱴᱮᱱ ᱦᱚᱲ ᱩᱰᱩᱝ ᱦᱮᱡ ᱠᱟᱛᱮ ᱦᱟᱦᱟᱲᱟ ᱠᱟᱛᱮ ᱠᱩᱞᱤ ᱠᱤᱫᱤᱧᱟᱭ, "ᱟᱢ ᱫᱚ ᱚᱠᱚᱭ ᱠᱟᱱᱟᱢ?" ᱤᱧᱟᱜ ᱩᱯᱨᱩᱢᱤᱧ ᱮᱢ ᱠᱮᱫ ᱠᱷᱟᱱ ᱩᱱᱤ ᱤᱧ ᱛᱤᱨᱮ ᱜᱚᱦᱚᱲ ᱠᱟᱛᱮ ᱛᱟᱸᱵᱩ ᱨᱮ ᱥᱟᱸᱵᱟᱣ ᱠᱤᱫᱤᱧᱟᱭ᱾ ᱧᱮᱞ ᱠᱚᱣᱟᱹᱧ ᱚᱸᱰᱮ ᱟᱨᱦᱚᱸ ᱦᱚᱲ ᱢᱮᱱᱟᱜ ᱠᱚᱣᱟ᱾ ᱚᱱᱟ ᱦᱚᱲ ᱡᱚᱲ ᱵᱟᱹᱱᱩᱜ ᱟᱱ ᱵᱩᱨᱩ ᱨᱮ ᱤᱧ ᱧᱮᱞᱛᱮ ᱟᱹᱰᱤ ᱠᱚ ᱦᱟᱦᱟᱲᱟᱭᱮᱱᱟ᱾ ᱤᱧ ᱦᱚᱸ ᱩᱱᱠᱩ ᱧᱮᱞᱛᱮᱧ ᱦᱟᱦᱟᱲᱟ ᱞᱮᱱ ᱛᱟᱦᱮᱱᱟ᱾ ᱠᱩᱞᱤ ᱠᱮᱫ ᱠᱚᱣᱟᱹᱧ, "ᱟᱯᱮ ᱫᱚ ᱱᱚᱣᱟ ᱵᱩᱨᱩ ᱨᱮ ᱪᱮᱫ ᱠᱷᱟᱹᱛᱤᱨ ᱢᱮᱱᱟᱜ ᱯᱮᱭᱟ?" ᱩᱱᱠᱩ ᱠᱚ ᱢᱮᱱ ᱠᱮᱫᱟ ᱡᱮ ᱩᱱᱠᱩ ᱫᱚ ᱚᱱᱟ ᱫᱤᱥᱚᱢ ᱨᱮᱱ ᱨᱟᱯᱟᱡᱽ ᱢᱤᱨᱟᱡᱽ ᱨᱮᱱ ᱥᱟᱫᱚᱢ ᱜᱩᱯᱤ ᱦᱚᱲ᱾ ᱥᱮᱨᱢᱟ ᱫᱤᱱ ᱨᱮ ᱢᱤᱫ ᱫᱷᱟᱣ 2 ᱪᱟᱸᱫᱚ ᱞᱟᱹᱜᱤᱫ ᱨᱟᱯᱟᱡᱽ ᱨᱮᱱ ᱥᱟᱫᱚᱢ ᱠᱚ ᱟᱹᱜᱩ ᱠᱟᱛᱮ ᱱᱚᱰᱮ ᱠᱚ ᱦᱤᱡᱩᱜᱼᱟ᱾ ᱱᱚᱰᱮ ᱠᱷᱚᱱ ᱟᱹᱛᱤᱧ ᱤᱫᱤ ᱞᱮᱠᱚ ᱠᱷᱟᱱ ᱥᱟᱫᱚᱢ ᱠᱚ ᱟᱹᱰᱤ ᱫᱟᱲᱢᱟᱠᱟᱲ, ᱪᱤᱸᱠᱟᱹᱲ ᱟᱨ ᱪᱚᱴᱚᱠ ᱧᱮᱞ ᱡᱚᱝ ᱠᱚ ᱦᱩᱭᱩᱜᱼᱟ, ᱵᱟᱹᱰ ᱦᱚᱸᱠᱚ ᱵᱟᱹᱰᱚᱜᱼᱟ᱾ ᱢᱮᱱ ᱠᱮᱫᱟ ᱠᱚ, "ᱟᱢᱟᱜ ᱢᱚᱞᱚᱝ ᱵᱷᱟᱜᱮ ᱛᱟᱢᱟ ᱡᱮ ᱟᱞᱮ ᱥᱟᱶ ᱧᱟᱯᱟᱢ ᱦᱩᱭ ᱮᱱᱟ, ᱵᱟᱝᱠᱷᱟᱱ ᱱᱚᱣᱟ ᱴᱷᱟᱶ ᱨᱮ ᱵᱟᱧᱪᱟᱣ ᱛᱟᱦᱮᱱ ᱫᱚ ᱢᱩᱥᱠᱤᱞ ᱜᱮᱭᱟ᱾" ᱩᱱᱠᱩ ᱤᱧ ᱟᱹᱰᱤ ᱡᱚᱛᱚᱱ ᱛᱮ ᱡᱚᱢᱟᱜ ᱠᱚᱠᱚ ᱮᱢᱟᱫᱤᱧᱟ ᱟᱨ 3 ᱫᱤᱱ ᱜᱟᱱ ᱩᱱᱠᱩ ᱥᱟᱶ ᱜᱮᱧ ᱛᱟᱦᱮᱸᱭᱮᱱᱟ᱾ ᱢᱤᱫ ᱫᱤᱱ ᱩᱱᱠᱩ ᱥᱟᱶᱛᱮ ᱚᱱᱟ ᱫᱤᱥᱚᱢ ᱨᱮᱱᱟᱜ ᱨᱟᱡᱽᱜᱟᱲ ᱛᱮᱧ ᱦᱮᱡ ᱮᱱᱟ᱾ ᱨᱟᱯᱟᱡᱽ ᱢᱤᱨᱟᱡᱽ ᱥᱟᱶ ᱧᱟᱯᱟᱢ ᱦᱩᱭ ᱞᱮᱱ ᱨᱮ ᱤᱧᱟᱜ ᱢᱚᱪᱟ ᱠᱷᱚᱱ ᱥᱟᱱᱟᱢ ᱠᱟᱛᱷᱟ ᱟᱸᱡᱚᱢ ᱠᱟᱛᱮ ᱨᱟᱯᱟᱡᱽ ᱟᱡᱟᱜ ᱨᱟᱡᱽᱜᱟᱲ ᱨᱮ ᱛᱟᱦᱮᱱ ᱴᱷᱟᱶ ᱮ ᱮᱢᱟᱫᱤᱧᱟ᱾ ᱤᱧ ᱩᱱᱤ ᱥᱟᱭ ᱥᱟᱭ ᱡᱚᱦᱟᱨ ᱪᱟᱞ ᱠᱟᱛᱮ ᱚᱸᱰᱮ ᱛᱟᱦᱮᱱᱤᱧ ᱮᱦᱚᱵ ᱮᱱᱟ᱾ ᱚᱸᱰᱮ ᱛᱟᱦᱮᱸ ᱛᱟᱦᱮᱸ ᱛᱮ ᱟᱹᱰᱤ ᱦᱚᱲ ᱠᱚ ᱥᱟᱶ ᱩᱯᱨᱩᱢ ᱦᱩᱭ ᱮᱱᱟ᱾ ᱤᱧ ᱱᱚᱣᱟ ᱱᱟᱣᱟ ᱯᱚᱱᱚᱛ ᱨᱮ ᱛᱟᱦᱮᱸ ᱠᱟᱛᱮ ᱱᱟᱱᱟ ᱦᱩᱱᱟᱹᱨ ᱦᱚᱲ ᱥᱟᱶ ᱧᱟᱯᱟᱢ ᱨᱚᱯᱚᱲ, ᱩᱱᱠᱩ ᱠᱚᱣᱟᱜ ᱪᱟᱞ ᱵᱮᱵᱷᱟᱨ ᱠᱚ ᱧᱮᱞ ᱠᱟᱛᱮ ᱟᱭᱢᱟ ᱵᱤᱥᱚᱭ ᱛᱮ ᱜᱟᱞᱢᱟᱨᱟᱣ ᱠᱟᱛᱮ ᱥᱩᱠ ᱛᱮᱜᱮᱧ ᱠᱷᱮᱢᱟᱣᱮᱫ ᱛᱟᱦᱮᱸᱫ᱾ ᱢᱤᱫ ᱫᱤᱱ ᱚᱸᱰᱮ ᱥᱚᱢᱩᱫᱨᱚ ᱨᱮᱱᱟᱜ ᱡᱟᱦᱟᱡᱽ ᱜᱷᱟᱴ ᱨᱮᱧ ᱛᱤᱸᱜᱩ ᱟᱠᱟᱱᱟ᱾ ᱧᱮᱞᱟᱹᱧ ᱮᱱᱮᱜᱮ ᱢᱤᱫᱴᱟᱝ ᱵᱤᱫᱮᱥᱤ ᱡᱟᱦᱟᱡᱽ ᱦᱮᱡ ᱟᱠᱟᱱ ᱛᱮ ᱜᱷᱟᱴ ᱨᱮ ᱵᱷᱤᱲᱟᱹᱣ ᱟᱠᱟᱱᱟ᱾ ᱡᱟᱦᱟᱡᱽ ᱠᱷᱚᱱ ᱢᱩᱞᱤᱭᱟᱹ ᱠᱩᱞᱤ ᱠᱚ ᱢᱟᱞ ᱯᱚᱛᱨᱚ ᱠᱚ ᱟᱬᱜᱚᱭᱮᱫᱟ᱾ ᱵᱚᱥᱛᱟ ᱠᱚ ᱫᱤᱯᱤᱞ ᱠᱟᱛᱮ ᱢᱤᱫ ᱜᱚᱫᱟᱢ ᱨᱮᱠᱚ ᱵᱟᱭᱮᱫ ᱛᱟᱦᱮᱱᱟ᱾ ᱵᱚᱥᱛᱟ ᱠᱚ ᱧᱮᱞ ᱧᱮᱞ ᱛᱮ, ᱛᱤᱱᱟᱹᱜ ᱜᱟᱱ ᱵᱚᱥᱛᱟ ᱧᱮᱞᱛᱮ ᱤᱧᱟᱜ ᱡᱤᱣᱤ ᱫᱚ ᱦᱟᱹᱭ ᱯᱷᱟᱹᱭ ᱜᱚᱫ ᱮᱱᱟ᱾ ᱵᱚᱥᱛᱟ ᱨᱮ ᱤᱧᱟᱜ ᱧᱩᱛᱩᱢ ᱚᱞ ᱢᱮᱱᱟᱜᱼᱟ᱾ ᱵᱩᱡᱽ ᱠᱤᱫᱟᱹᱧ, ᱵᱟᱞᱥᱳᱨᱟ ᱠᱷᱚᱱ ᱡᱟᱦᱟᱸ ᱡᱟᱦᱟᱡᱽ ᱛᱮ ᱡᱤᱱᱤᱥ ᱯᱟᱹᱛᱤ ᱟᱛᱮ ᱩᱰᱩᱝ ᱞᱤᱱᱟᱹᱧ, ᱱᱚᱣᱟ ᱫᱚ ᱚᱱᱟ ᱡᱟᱦᱟᱡᱽ ᱠᱟᱱ ᱜᱮᱭᱟ᱾ ᱡᱟᱦᱟᱡᱽ ᱨᱮᱱ ᱠᱮᱯᱴᱮᱱ ᱧᱮᱞ ᱠᱟᱛᱮ ᱦᱚᱸ ᱪᱤᱱᱦᱟᱹᱣ ᱠᱮᱫᱮᱭᱟᱹᱧ᱾ ᱢᱮᱱᱠᱷᱟᱱ ᱤᱧ ᱡᱮ ᱫᱟᱜ ᱨᱮ ᱩᱱᱩᱢ ᱠᱟᱛᱮ ᱜᱚᱡ ᱟᱠᱟᱱᱟᱹᱧ, ᱯᱟᱞᱮᱱ ᱚᱱᱠᱟ ᱯᱟᱹᱛᱭᱟᱹᱣ ᱢᱮᱱᱟᱜ ᱛᱟᱭᱟ᱾ ᱚᱱᱟᱛᱮ ᱩᱯᱨᱩᱢ ᱵᱟᱝ ᱮᱢ ᱠᱟᱛᱮ ᱠᱩᱞᱤ ᱠᱮᱫᱮᱭᱟᱹᱧ, "ᱠᱮᱯᱴᱮᱱ ᱜᱚᱢᱠᱮ, ᱱᱚᱣᱟ ᱠᱚ ᱵᱚᱥᱛᱟ ᱫᱚ ᱚᱠᱚᱭᱟᱜ?" ᱢᱮᱱ ᱠᱮᱫᱟᱭ, "ᱱᱚᱣᱟ ᱠᱚᱫᱚ ᱵᱳᱜᱽᱫᱟᱫᱽ ᱱᱟᱜᱟᱨ ᱨᱮᱱ ᱥᱤᱱᱫᱽᱵᱟᱫᱽ ᱧᱩᱛᱩᱢᱟᱱ ᱢᱤᱫ ᱵᱮᱯᱟᱨᱤᱭᱟᱜ ᱠᱟᱱᱟ᱾ ᱩᱱᱤ ᱵᱮᱪᱟᱨᱟ ᱥᱚᱢᱩᱫᱨᱚ ᱨᱮ ᱩᱱᱩᱢ ᱜᱚᱡ ᱟᱠᱟᱱᱟᱭ᱾ ᱱᱚᱣᱟ ᱠᱚ ᱟᱠᱷᱨᱤᱧ ᱠᱟᱛᱮ ᱡᱟᱦᱟᱸ ᱜᱮ ᱠᱟᱹᱣᱰᱤ ᱦᱩᱭᱩᱜᱼᱟ, ᱫᱤᱥᱚᱢ ᱨᱩᱣᱟᱹᱲ ᱠᱟᱛᱮ ᱩᱱᱤ ᱨᱮᱱ ᱚᱲᱟᱜ ᱦᱚᱲ ᱠᱚ ᱛᱚᱞᱟᱥ ᱠᱟᱛᱮ ᱩᱱᱠᱩ ᱠᱚᱣᱟᱜ ᱛᱤ ᱨᱮ ᱚᱱᱟ ᱠᱟᱹᱣᱰᱤ ᱫᱚᱧ ᱮᱢ ᱪᱟᱞᱟ᱾" ᱩᱱᱤᱭᱟᱜ ᱠᱟᱛᱷᱟ ᱢᱩᱪᱟᱹᱫ ᱞᱮᱱᱠᱷᱟᱱ ᱢᱮᱱ ᱠᱤᱫᱟᱹᱧ, "ᱤᱧ ᱜᱮ ᱩᱱᱤ ᱥᱤᱱᱫᱽᱵᱟᱫᱽ ᱵᱮᱯᱟᱨᱤ ᱫᱚ᱾ ᱤᱧ ᱫᱚ ᱵᱟᱹᱧ ᱜᱚᱡ ᱟᱠᱟᱱᱟ, ᱢᱚᱞᱚᱝ ᱡᱳᱨ ᱛᱮ ᱵᱟᱧᱪᱟᱣ ᱠᱟᱛᱮ ᱢᱤᱱᱟᱹᱧᱟ᱾ ᱱᱚᱣᱟ ᱠᱚ ᱡᱤᱱᱤᱥ ᱫᱚ ᱤᱧᱟᱜ ᱜᱮ ᱠᱟᱱᱟ᱾" ᱠᱮᱯᱴᱮᱱ ᱤᱧᱟᱜ ᱠᱟᱛᱷᱟ ᱛᱮ ᱨᱟᱹᱜᱤ ᱠᱟᱛᱮ ᱨᱳᱦᱮᱫ ᱠᱟᱛᱮ ᱢᱮᱱ ᱠᱮᱫᱟᱭ, "ᱟᱢ ᱢᱟ ᱟᱹᱰᱤ ᱦᱚᱲ ᱮᱲᱮ ᱦᱚᱲ ᱠᱟᱱᱟᱢ᱾ ᱤᱧ ᱡᱟᱦᱟᱸᱭ ᱢᱮᱫ ᱥᱟᱢᱟᱝ ᱨᱮ ᱩᱱᱩᱢ ᱜᱩᱡᱩᱜ ᱤᱧ ᱧᱮᱞ ᱟᱠᱟᱫᱮᱭᱟ, ᱟᱨ ᱟᱢ ᱢᱮᱢᱮᱱ ᱠᱟᱱᱟᱢ ᱟᱢ ᱩᱱᱤ ᱥᱤᱱᱫᱽᱵᱟᱫᱽ ᱠᱟᱱᱟᱢ? ᱟᱢ ᱞᱮᱠᱟᱱ ᱦᱚᱲ ᱫᱚ ᱛᱤᱥ ᱦᱚᱸ ᱵᱟᱹᱧ ᱧᱮᱞ ᱠᱟᱣᱱᱟ᱾" ᱤᱧ ᱡᱳᱲᱦᱟᱛ ᱠᱟᱛᱮᱧ ᱢᱮᱛᱟᱫᱮᱭᱟ, "ᱠᱮᱯᱴᱮᱱ ᱜᱚᱢᱠᱮ, ᱫᱟᱭᱟ ᱠᱟᱛᱮ ᱯᱳᱭᱞᱳ ᱤᱧᱟᱜ ᱠᱟᱛᱷᱟ ᱪᱚᱴ ᱯᱷᱮᱰ ᱟᱸᱡᱚᱢ ᱞᱮᱢ, ᱤᱱᱟᱹ ᱛᱟᱭᱚᱢ ᱞᱟᱹᱭ ᱢᱮ ᱱᱟᱦᱟᱜ᱾" ᱢᱤᱫ ᱢᱤᱫ ᱛᱮ ᱤᱧ ᱫᱟᱜ ᱵᱩᱨᱩ ᱨᱮ ᱟᱬᱜᱚ ᱠᱟᱛᱮ ᱫᱟᱠᱟ ᱤᱥᱤᱱ ᱡᱚᱢ ᱨᱮᱱᱟᱜ ᱠᱟᱛᱷᱟ ᱠᱚ ᱠᱷᱚᱱ ᱛᱮ ᱟᱹᱛᱩ ᱟᱹᱛᱩ ᱛᱮ ᱱᱚᱣᱟ ᱫᱤᱥᱚᱢ ᱨᱮᱱ ᱥᱟᱫᱚᱢ ᱜᱩᱯᱤ ᱦᱚᱲ ᱥᱟᱶ ᱧᱟᱯᱟᱢ ᱠᱟᱛᱮ ᱨᱟᱡᱽᱜᱟᱲ ᱛᱮ ᱦᱤᱡᱩᱜ ᱨᱮᱱᱟᱜ ᱠᱟᱛᱷᱟ ᱠᱚᱧ ᱢᱮᱛᱟᱫᱮᱭᱟ᱾ ᱮᱱᱮ ᱩᱱ ᱨᱮᱜᱮ ᱚᱱᱟ ᱡᱟᱦᱟᱡᱽ ᱨᱮᱱ ᱛᱤᱱᱟᱹᱜ ᱜᱟᱱ ᱵᱮᱯᱟᱨᱤ ᱚᱸᱰᱮ ᱠᱚ ᱦᱮᱡ ᱥᱮᱴᱮᱨ ᱞᱮᱱᱠᱷᱟᱱ ᱤᱧ ᱧᱩᱛᱩᱢ ᱟᱛᱮ ᱦᱚᱦᱚ ᱠᱟᱛᱮ ᱠᱚ ᱦᱟᱹᱲᱩᱵ ᱠᱤᱫᱤᱧᱟ᱾ ᱠᱮᱯᱴᱮᱱ ᱦᱚᱸ ᱩᱱᱫᱚ ᱤᱧ ᱪᱤᱱᱦᱟᱹᱣ ᱠᱟᱛᱮ ᱦᱟᱹᱲᱩᱵ ᱠᱤᱫᱤᱧᱟᱭ ᱟᱨ ᱤᱧᱟᱜ ᱥᱟᱱᱟᱢ ᱢᱟᱞᱯᱚᱛᱨᱚ ᱵᱩᱡᱷᱟᱹᱣ ᱡᱚᱝ ᱨᱮᱱᱟᱜ ᱠᱟᱛᱷᱟᱭ ᱢᱮᱛᱟᱫᱤᱧᱟ᱾ ᱤᱧ ᱤᱧᱟᱜ ᱡᱟᱜᱮ ᱞᱟᱵᱷ ᱦᱩᱭᱩᱜᱼᱟ, ᱚᱱᱟ ᱨᱮᱱᱟᱜ ᱟᱫᱷᱮᱠ ᱠᱮᱯᱴᱮᱱ ᱮᱢ ᱨᱮᱱᱟᱜ ᱠᱟᱛᱷᱟᱧ ᱢᱮᱛᱟᱫᱮᱭᱟ᱾ ᱢᱮᱱᱠᱷᱟᱱ ᱩᱱᱤ ᱫᱚ ᱚᱱᱟᱨᱮ ᱢᱚᱴᱮ ᱜᱮ ᱵᱟᱭ ᱜᱚᱛᱟᱣ ᱞᱮᱱᱟ᱾ ᱤᱧᱟᱜ ᱡᱤᱱᱤᱥ ᱯᱟᱹᱛᱤ ᱠᱚ ᱢᱩᱫᱽᱨᱮ ᱛᱤᱱᱟᱹᱜ ᱜᱟᱱ ᱜᱚᱱᱚᱝᱟᱱ ᱢᱚᱡᱽ ᱪᱚᱴᱚᱠ ᱡᱤᱱᱤᱥ ᱠᱚ ᱛᱟᱦᱮᱸ ᱠᱟᱱᱟ, ᱤᱫᱤ ᱠᱟᱛᱮ ᱚᱱᱟ ᱫᱤᱥᱚᱢ ᱨᱮᱱ ᱨᱟᱯᱟᱡᱤᱧ ᱟᱬᱛᱤ ᱟᱫᱮᱭᱟ᱾ ᱪᱮᱫ ᱞᱮᱠᱟ ᱠᱟᱛᱮ ᱤᱧᱟᱜ ᱡᱤᱱᱤᱥ ᱯᱟᱹᱛᱤ ᱠᱚᱧ ᱧᱟᱢ ᱨᱩᱣᱟᱹᱲ ᱠᱮᱫᱟ, ᱤᱧᱟᱜ ᱫᱤᱥᱚᱢ ᱨᱮᱱᱟᱜ ᱡᱟᱦᱟᱡᱤᱧ ᱧᱟᱢ ᱟᱠᱟᱫᱟ, ᱨᱟᱯᱟᱡᱽ ᱚᱱᱟ ᱠᱚᱧ ᱢᱮᱛᱟᱫᱮᱭᱟ᱾ ᱨᱟᱯᱟᱡᱽ ᱚᱱᱟ ᱠᱚ ᱟᱸᱡᱚᱢ ᱠᱟᱛᱮ ᱟᱹᱰᱤ ᱜᱮᱭ ᱨᱟᱹᱥᱠᱟᱹᱭᱮᱱᱟ᱾ ᱤᱱᱟᱹ ᱛᱟᱭᱚᱢ ᱤᱧᱟᱜ ᱡᱤᱱᱤᱥ ᱯᱟᱹᱛᱤ ᱠᱚ ᱚᱸᱰᱮ ᱟᱹᱠᱷᱨᱤᱧ ᱠᱟᱛᱮ ᱚᱱᱟ ᱫᱤᱥᱚᱢ ᱨᱮᱱᱟᱜ ᱮᱢᱟᱱ ᱡᱤᱱᱤᱥ ᱠᱚ ᱠᱤᱨᱤᱧ ᱠᱟᱛᱮ ᱡᱟᱦᱟᱡᱽ ᱨᱮ ᱞᱟᱫᱮ ᱠᱤᱫᱟᱹᱧ᱾ ᱠᱤᱨᱤᱧ ᱟᱹᱠᱷᱨᱤᱧ ᱠᱚ ᱥᱟᱹᱛ ᱞᱮᱱᱠᱷᱟᱱ ᱠᱮᱯᱴᱮᱱ ᱡᱟᱦᱟᱡᱽ ᱟᱲᱟᱜ ᱨᱮᱱᱟᱜ ᱮ ᱠᱩᱨᱩᱢᱩᱴᱩ ᱠᱮᱫᱟ᱾ ᱤᱧ ᱨᱟᱯᱟᱡᱽ ᱴᱷᱮᱱ ᱥᱮᱱ ᱠᱟᱛᱮ ᱵᱤᱫᱟᱹᱭᱤᱧ ᱠᱷᱚᱡᱽ ᱠᱮᱫᱟ᱾ ᱨᱟᱯᱟᱡᱽ ᱦᱚᱸ ᱟᱹᱰᱤ ᱨᱟᱹᱥᱠᱟᱹ ᱨᱟᱹᱥᱠᱤ ᱫᱤᱥᱚᱢ ᱨᱩᱣᱟᱹᱲ ᱛᱷᱩᱢ ᱮ ᱮᱢᱟᱫᱤᱧᱟ ᱟᱨ ᱟᱹᱰᱤ ᱜᱟᱱ ᱠᱟᱹᱣᱰᱤᱭ ᱮᱢᱟᱫᱤᱧᱟ᱾ ᱚᱸᱰᱮ ᱠᱷᱚᱱ ᱟᱞᱮᱭᱟᱜ ᱡᱟᱦᱟᱡᱽ ᱟᱲᱟᱜ ᱮᱱᱟ᱾ ᱦᱤᱡᱩᱜ ᱦᱤᱡᱩᱜ ᱛᱮ ᱟᱨᱦᱚᱸ ᱢᱤᱫ ᱵᱟᱨ ᱫᱤᱥᱚᱢ ᱠᱚᱨᱮ ᱠᱤᱨᱤᱧ ᱟᱹᱠᱷᱨᱤᱧ ᱛᱩᱞᱩᱡ ᱛᱤᱸᱜᱩ ᱛᱤᱸᱜᱩ ᱛᱮᱞᱮ ᱦᱮᱡ ᱮᱱᱟ᱾ ᱤᱱᱟᱹ ᱡᱟᱛᱨᱟ ᱨᱮ ᱤᱧᱟᱜ 1 ᱞᱟᱠᱷ ᱠᱟᱹᱣᱰᱤ ᱞᱟᱵᱷ ᱦᱩᱭ ᱞᱮᱱᱟ᱾ ᱢᱩᱪᱟᱹᱫ ᱨᱮ ᱟᱹᱰᱤ ᱱᱟᱯᱟᱭ ᱛᱮᱜᱮ ᱵᱟᱞᱥᱳᱨᱟ ᱛᱮᱞᱮ ᱥᱮᱴᱮᱨ ᱮᱱᱟ᱾ ᱵᱟᱞᱥᱳᱨᱟ ᱠᱷᱚᱱ ᱤᱧᱟᱜ ᱱᱟᱜᱟᱨ ᱵᱳᱜᱽᱫᱟᱫ ᱛᱮᱧ ᱥᱮᱴᱮᱨ ᱮᱱᱟ ᱟᱨ ᱟᱹᱰᱤ ᱟᱭᱢᱟ ᱫᱤᱱ ᱛᱟᱭᱚᱢ ᱚᱲᱟᱜ ᱦᱚᱲ ᱠᱚ ᱥᱟᱶ ᱧᱮᱯᱮᱞ ᱧᱟᱯᱟᱢ ᱠᱟᱛᱮ ᱥᱟᱱᱟᱢ ᱠᱚᱜᱮ ᱟᱹᱰᱤ ᱞᱮ ᱨᱟᱹᱥᱠᱟᱹᱭᱮᱱᱟ᱾ ᱤᱧ ᱚᱱᱟ ᱠᱟᱹᱣᱰᱤ ᱛᱮ ᱱᱚᱣᱟ ᱫᱟᱞᱟᱱ ᱵᱟᱠᱷᱳᱞ ᱵᱮᱱᱟᱣ ᱠᱟᱛᱮ, ᱦᱟᱥᱟ ᱡᱩᱢᱤ ᱠᱚ ᱠᱤᱨᱤᱧ ᱠᱟᱛᱮ, ᱜᱩᱛᱤ ᱠᱟᱹᱲᱢᱤ ᱠᱚ ᱫᱚᱦᱚ ᱠᱟᱛᱮ ᱥᱩᱠ ᱛᱮ ᱫᱤᱱ ᱠᱷᱟᱸᱰᱟᱣ ᱤᱧ ᱮᱦᱚᱵ ᱮᱱᱟ᱾ ᱠᱟᱹᱦᱱᱤ ᱞᱟᱹᱭ ᱢᱩᱪᱟᱹᱫᱚᱜ ᱛᱮ ᱧᱤᱫᱟᱹ ᱜᱚᱫ ᱞᱮᱱᱟ᱾ ᱥᱟᱱᱟᱢ ᱜᱚᱢᱠᱮ ᱠᱚ ᱵᱤᱫᱟᱹᱭ ᱡᱚᱠᱷᱮᱱ ᱢᱮᱛᱟᱫ ᱠᱚᱣᱟᱭ, "ᱜᱟᱯᱟ ᱫᱚᱥᱟᱨ ᱵᱟᱹᱱᱤᱡᱽ ᱫᱟᱬᱟᱱ ᱨᱮᱱᱟᱜ ᱤᱧ ᱛᱷᱩᱛᱤ ᱟᱯᱮᱭᱟ᱾ ᱚᱱᱟ ᱠᱟᱹᱦᱱᱤ ᱫᱚ ᱱᱚᱣᱟ ᱠᱷᱚᱱ ᱦᱚᱸ ᱦᱟᱦᱟᱲᱟ ᱟᱱᱟᱜ ᱟᱨ ᱰᱷᱮᱨ ᱜᱮ ᱵᱤᱯᱚᱫ ᱟᱯᱚᱫ ᱨᱮᱱᱟᱜ ᱛᱟᱦᱮᱸ ᱠᱟᱱᱟ᱾" ᱤᱱᱟᱹ ᱛᱟᱭᱚᱢ ᱦᱤᱱᱫᱵᱟᱫᱟᱜ ᱛᱤ ᱨᱮ 100 ᱠᱟᱹᱣᱰᱤ ᱪᱟᱞ ᱠᱟᱛᱮ ᱢᱮᱛᱟᱫᱮᱭᱟᱭ, "ᱜᱟᱯᱟ ᱟᱹᱭᱩᱵ ᱵᱮᱲᱟ ᱟᱨᱦᱚᱸ ᱤᱧᱟᱜ ᱫᱚᱥᱟᱨ ᱵᱟᱹᱱᱤᱡᱽ ᱫᱟᱬᱟᱱ ᱨᱮᱱᱟᱜ ᱠᱟᱹᱦᱱᱤ ᱟᱸᱡᱚᱢ ᱦᱤᱡᱩᱜ ᱢᱮ᱾" ᱦᱤᱱᱫᱵᱟᱫ ᱢᱤᱫ ᱥᱟᱝᱛᱮ ᱱᱩᱱᱟᱹᱜ ᱠᱟᱹᱣᱰᱤ ᱛᱤᱥ ᱦᱚᱸ ᱵᱟᱭ ᱧᱮᱞ ᱠᱟᱣᱱᱟ᱾ 100 ᱠᱟᱹᱣᱰᱤ ᱧᱟᱢ ᱠᱟᱛᱮ ᱟᱹᱰᱤ ᱜᱮᱭ ᱦᱟᱜ ᱵᱷᱟᱜ ᱪᱟᱵᱟᱭᱮᱱᱟ᱾ ᱥᱤᱱᱫᱵᱟᱫ ᱥᱟᱭ ᱥᱟᱭ ᱥᱟᱨᱦᱟᱣ ᱮᱢ ᱠᱟᱛᱮ ᱵᱤᱫᱟᱹᱭ ᱦᱟᱛᱟᱣ ᱠᱟᱛᱮ ᱟᱡᱟᱜ ᱚᱲᱟᱜ ᱥᱮᱫ ᱮ ᱢᱚᱦᱰᱟᱭᱮᱱᱟ᱾ ᱡᱚᱦᱟᱨ᱾